ᱵᱚᱭᱦᱟ ᱠᱚ, ᱛᱮᱦᱮᱧ ᱤᱧ ᱫᱟᱫᱟ ᱛᱟᱹᱞᱤᱧ ᱞᱤᱧ ᱱᱮᱭᱟᱣ ᱮᱱᱟ, ᱠᱟᱛᱷᱟ ᱛᱮᱞᱤᱧ ᱨᱟᱯᱟᱪᱟᱜ ᱮᱱᱟ᱾ ᱟᱨ ᱱᱚᱣᱟ ᱵᱟᱵᱚᱫ ᱛᱮ ᱡᱮ ᱡᱟᱦᱟᱸ ᱟᱵᱚ ᱥᱟᱱᱛᱟᱞ ᱥᱚᱢᱟᱡᱽ ᱨᱮᱱ ᱦᱚᱲ ᱟᱹᱰᱤ ᱡᱟᱹᱥᱛᱤ ᱚᱡᱷᱟ ᱴᱷᱮᱱ ᱠᱚ ᱪᱟᱞᱟᱜ ᱛᱟᱦᱮᱸᱱᱟ, ᱠᱟᱹᱢᱨᱩ ᱴᱷᱮᱱ ᱠᱚ ᱪᱟᱞᱟᱜ ᱛᱟᱦᱮᱸᱱᱟ, ᱟᱨ ᱱᱚᱣᱟ ᱢᱮᱱᱛᱮ ᱠᱚ ᱪᱟᱞᱟᱜ ᱛᱟᱦᱮᱸᱱᱟ ᱵᱟᱝᱢᱟ ᱡᱮ ᱩᱱᱠᱩ ᱚᱸᱰᱮ ᱠᱚ ᱱᱟᱯᱟᱭᱚᱜᱼᱟ, ᱡᱟᱦᱟᱸ ᱚᱲᱟᱜ ᱨᱮ ᱚᱥᱟᱱᱛᱤ ᱢᱮᱱᱟᱜ ᱛᱟᱠᱚᱣᱟ ᱥᱮ ᱡᱟᱦᱟᱸ ᱚᱲᱟᱜ ᱨᱮᱱ ᱦᱚᱲ ᱠᱚ ᱦᱟᱹᱥᱩᱜ ᱠᱟᱱ ᱛᱟᱠᱚᱣᱟ, ᱩᱱᱠᱩ ᱡᱮ ᱚᱡᱷᱟ ᱴᱷᱮᱱ ᱠᱚ ᱪᱟᱞᱟᱣ ᱞᱮᱱᱠᱷᱟᱱ ᱚᱸᱰᱮ ᱦᱟᱸᱜ ᱥᱟᱠᱟᱢ ᱜᱷᱟᱥᱟᱣ ᱞᱮᱠᱷᱟᱱᱮ ᱥᱮ ᱩᱱᱤ ᱪᱮᱫ ᱠᱚᱠᱚ ᱢᱮᱱᱟ, ᱠᱟᱴᱟᱠᱟᱴᱤ ᱠᱚ ᱢᱮᱱᱟ, ᱡᱟᱦᱟᱸ ᱥᱤᱸᱫᱩᱨ ᱠᱚᱛᱮ ᱥᱮ ᱡᱟᱦᱟᱸ ᱥᱩᱱᱩᱢ ᱠᱚᱛᱮ ᱡᱟᱦᱟᱸ ᱚᱸᱰᱮ ᱠᱟᱴᱟᱠᱟᱴᱤ ᱞᱮᱠᱷᱟᱱ ᱡᱮ ᱚᱱᱟ ᱦᱟᱸᱜ ᱡᱟᱦᱟᱸ ᱦᱟᱹᱥᱩᱜ ᱠᱟᱱᱟ ᱠᱚ ᱚᱱᱟ ᱪᱟᱵᱟᱜ ᱛᱟᱠᱚᱣᱟ ᱥᱮ ᱩᱱᱠᱩ ᱚᱲᱟᱜ ᱨᱮ ᱥᱟᱱᱛᱤ ᱦᱤᱡᱩᱜ ᱛᱟᱠᱚᱣᱟ᱾ ᱛᱚ ᱚᱱᱟ ᱵᱟᱵᱚᱫ ᱛᱮᱜᱮ ᱤᱧ ᱫᱟᱫᱟ ᱛᱟᱹᱞᱤᱧ ᱞᱤᱧ ᱨᱟᱯᱟᱪᱟᱜ ᱮᱱᱟ ᱠᱟᱛᱷᱟ ᱛᱮ᱾ ᱪᱮᱫᱟᱜ ᱥᱮ ᱤᱧ ᱫᱟᱫᱟ ᱛᱟᱠᱚ ᱫᱚ ᱦᱟᱸᱜ ᱟᱹᱰᱤ ᱡᱟᱹᱥᱛᱤ ᱩᱱᱠᱩ ᱠᱟᱹᱢᱨᱩ ᱴᱷᱮᱡ ᱥᱮ ᱚᱡᱷᱟ ᱴᱷᱮᱡ ᱠᱚ ᱥᱮᱱᱚᱜ ᱛᱟᱦᱮᱱᱟ, ᱟᱨ ᱩᱱᱠᱩ ᱦᱚᱸ ᱟᱹᱰᱤ ᱡᱟᱹᱥᱛᱤ ᱚᱱᱟ ᱠᱟᱹᱢᱨᱩ ᱚᱡᱷᱟ ᱛᱟᱭᱚᱢ ᱨᱮᱠᱚ ᱠᱷᱚᱨᱚᱪ ᱛᱟᱦᱮᱱᱟ᱾ ᱟᱨ ᱱᱚᱝᱠᱟ ᱱᱩᱱᱟᱹᱜ ᱠᱚ ᱠᱷᱚᱨᱚᱪ ᱛᱟᱦᱮᱱᱟ ᱡᱮ ᱩᱱᱠᱩᱣᱟᱜ ᱱᱤᱛᱚᱜ ᱟᱠᱚᱣᱟᱜ ᱡᱤᱵᱚᱱ ᱜᱮ ᱦᱟᱸᱜ ᱵᱮᱥ ᱯᱚᱭᱥᱟ ᱩᱱᱠᱩᱣᱟᱜ ᱠᱷᱚᱨᱚᱪᱚᱜ ᱠᱟᱱ ᱛᱟᱠᱚᱣᱟ᱾ ᱟᱨ ᱪᱮᱫᱟᱜ ᱥᱮ ᱩᱱᱠᱩ ᱫᱚ ᱚᱸᱰᱮ ᱱᱚᱣᱟ ᱠᱷᱟᱹᱛᱤᱨ ᱛᱮᱠᱚ ᱪᱟᱞᱟᱜ ᱠᱟᱱᱟ, ᱪᱮᱫᱟᱜ ᱥᱮ ᱩᱱᱤ ᱚᱡᱷᱟ ᱜᱮ ᱦᱟᱸᱜ, ᱩᱱᱤ ᱠᱟᱹᱢᱨᱩ ᱜᱮ ᱦᱟᱸᱜ ᱩᱱᱠᱩ ᱱᱚᱣᱟᱭ ᱢᱮᱛᱟᱣ ᱠᱚ ᱠᱟᱱᱟ ᱡᱮ ᱟᱯᱮ ᱫᱚ ᱤᱧ ᱴᱷᱮᱡ ᱦᱤᱡᱩᱜ ᱛᱮᱜᱮ ᱛᱟᱦᱮᱱ ᱯᱮ, ᱦᱤᱡᱩᱜ ᱛᱮᱜᱮ ᱛᱟᱦᱮᱱ ᱯᱮ, ᱚᱠᱟ ᱦᱤᱞᱳᱜ ᱪᱚ ᱱᱟᱦᱟᱜ ᱯᱮ ᱟᱯᱮ ᱯᱮ ᱵᱩᱡᱷᱟᱹᱣᱟ ᱡᱮ ᱟᱞᱮ ᱟᱹᱰᱤ ᱥᱟᱱᱛᱤ ᱨᱮ ᱢᱮᱱᱟᱜ ᱞᱮᱭᱟ᱾ ᱢᱮᱱᱠᱷᱟᱱ ᱤᱧ ᱩᱱᱠᱩᱧ ᱧᱮᱞᱮᱫ ᱠᱚᱣᱟ ᱡᱮ ᱩᱱᱠᱩ ᱚᱡᱷᱟ ᱴᱷᱮᱡ ᱠᱚ ᱪᱟᱞᱟᱜ ᱠᱟᱱ ᱨᱮᱦᱚᱸ, ᱠᱟᱹᱢᱨᱩ ᱴᱷᱮᱡ ᱠᱚ ᱪᱟᱞᱟᱜ ᱠᱟᱱ ᱨᱮᱦᱚᱸ, ᱦᱟᱯᱛᱟ ᱦᱟᱯᱛᱟ ᱠᱚ ᱪᱟᱞᱟᱜ ᱠᱟᱱ ᱨᱮᱦᱚᱸ, ᱢᱟᱹᱦᱱᱟᱹ ᱨᱮ ᱯᱩᱱ ᱫᱷᱟᱣ ᱠᱚ ᱪᱟᱞᱟᱜ ᱠᱟᱱᱟ᱾ ᱛᱚ ᱢᱟᱹᱦᱱᱟᱹ ᱨᱮ ᱯᱩᱱ ᱫᱷᱟᱣ ᱡᱩᱫᱤ 500 ᱴᱟᱠᱟ ᱠᱟᱛᱮ ᱠᱚ ᱠᱷᱚᱨᱪᱟᱭᱮᱫᱼᱟ, ᱛᱚ ᱢᱟᱹᱦᱱᱟᱹ ᱯᱤᱪᱷᱮ ᱩᱱᱠᱩ 2000 ᱴᱟᱠᱟ ᱠᱚ ᱠᱷᱚᱨᱪᱟᱭᱮᱫᱼᱟ᱾ ᱡᱩᱫᱤ ᱵᱚᱪᱷᱚᱨ ᱨᱮ ᱡᱩᱫᱤᱢ ᱦᱤᱥᱟᱹᱵ ᱞᱮᱠᱷᱟᱱ ᱡᱮ 24,000 ᱴᱟᱠᱟ ᱚᱱᱟ ᱛᱟᱭᱚᱢ ᱨᱮᱜᱮ, ᱠᱟᱹᱢᱨᱩ ᱚᱡᱷᱟ ᱛᱟᱭᱚᱢ ᱨᱮᱜᱮ ᱠᱷᱚᱨᱪᱟᱜ ᱠᱟᱱ ᱛᱟᱠᱚᱣᱟ᱾ ᱛᱚ ᱩᱱᱠᱩ ᱱᱚᱜᱼᱚ ᱱᱚᱝᱠᱟ ᱚᱱᱟ ᱠᱚ ᱪᱟᱞᱟᱜ ᱠᱟᱱ ᱛᱮ ᱤᱧ ᱚᱱᱟ ᱨᱮᱱᱟᱜ ᱤᱧ ᱵᱤᱨᱳᱫᱷ ᱠᱮᱜᱼᱟ ᱡᱮ ᱟᱯᱮ ᱫᱚ ᱚᱱᱟ ᱠᱚᱫᱚ ᱵᱟᱹᱜᱤ ᱯᱮ, ᱡᱮ ᱠᱟᱹᱢᱨᱩ ᱚᱡᱷᱟ ᱠᱚᱴᱷᱮᱱ ᱫᱚ ᱵᱟᱹᱜᱤ ᱯᱮ ᱥᱮ ᱟᱸᱫᱷᱟ ᱯᱟᱹᱛᱭᱟᱹᱣ ᱫᱚ ᱵᱟᱹᱜᱤ ᱯᱮ᱾ ᱡᱚᱠᱷᱚᱱ ᱫᱷᱟᱹᱵᱤᱡ ᱟᱯᱮ ᱟᱸᱫᱷᱟ ᱯᱟᱹᱛᱭᱟᱹᱣ ᱵᱟᱯᱮ ᱵᱟᱹᱜᱤᱭᱟ, ᱛᱮ ᱟᱯᱮ ᱫᱚ ᱱᱚᱝᱠᱟ ᱜᱮ ᱠᱷᱚᱨᱚᱪᱚᱜ ᱛᱮᱜᱮ ᱛᱟᱦᱮᱱ ᱛᱟᱯᱮᱭᱟ ᱟᱨ ᱱᱚᱝᱠᱟ ᱜᱮ ᱟᱯᱮᱭᱟᱜ ᱡᱤᱵᱚᱱ ᱨᱮ ᱵᱟᱹᱲᱤᱡ ᱦᱩᱭᱩᱜ ᱛᱮᱜᱮ ᱛᱟᱦᱮᱱᱟ᱾ ᱩᱱᱤ ᱢᱮᱱᱮᱫᱼᱟ ᱡᱮ ᱟᱞᱮ ᱫᱚ ᱥᱩᱠ ᱥᱟᱱᱛᱤ ᱨᱮ ᱢᱮᱱᱟᱜ ᱞᱮᱭᱟ ᱚᱱᱟ ᱠᱷᱟᱹᱛᱤᱨ ᱛᱮ, ᱢᱮᱱᱠᱷᱟᱱ ᱤᱧ ᱧᱮᱞᱮᱫ ᱠᱚᱣᱟ ᱡᱮ ᱩᱱᱠᱩ ᱨᱩᱣᱟᱹ ᱦᱟᱹᱥᱩᱜ ᱛᱮᱜᱮ ᱢᱮᱱᱟᱜ ᱠᱚᱣᱟ, ᱟᱨ ᱨᱩᱣᱟᱹ ᱦᱟᱹᱥᱩᱜ ᱠᱷᱟᱡ ᱩᱱᱠᱩ ᱪᱟᱞᱟᱜ ᱛᱟᱦᱮᱱᱟᱠᱚ, ᱰᱚᱠᱴᱚᱨ ᱴᱷᱮᱡ ᱠᱚ ᱪᱟᱞᱟᱜ ᱛᱟᱦᱮᱱᱟ᱾ ᱛᱚ ᱤᱧ ᱫᱚ ᱩᱱᱤ ᱫᱚ ᱱᱚᱣᱟ ᱠᱟᱛᱷᱟ ᱜᱤᱧ ᱢᱮᱛᱟᱣ ᱫᱮᱭᱟ ᱡᱮ ᱤᱧ ᱟᱹᱰᱤ ᱫᱤᱱ ᱠᱷᱚᱱᱟᱜ, ᱠᱚᱢ ᱥᱮ ᱠᱚᱢ ᱦᱩᱭᱱᱟ 15 ᱵᱚᱪᱷᱚᱨ ᱠᱷᱚᱱᱟᱜ, 15 ᱵᱚᱪᱷᱚᱨ ᱠᱷᱚᱱᱟᱜ ᱤᱧ ᱠᱟᱹᱢᱨᱩ ᱴᱷᱮᱡ ᱥᱮ ᱚᱡᱷᱟ ᱴᱷᱮᱡ ᱵᱟᱹᱧ ᱪᱟᱞᱟᱣ ᱠᱟᱱᱟ᱾ ᱩᱱᱠᱩ ᱴᱷᱮᱡ ᱵᱟᱹᱧ ᱯᱟᱸᱡᱟ ᱦᱚᱪᱚ ᱟᱠᱟᱫᱼᱟ, ᱵᱟᱹᱧ ᱠᱟᱴᱟᱠᱟᱴᱤ ᱦᱚᱪᱚ ᱟᱠᱟᱫᱼᱟ, ᱪᱮᱫ ᱜᱮ ᱵᱟᱹᱧ ᱪᱤᱠᱟᱹ ᱦᱚᱪᱚ ᱟᱠᱟᱫᱼᱟ᱾ ᱤᱧ ᱫᱚ ᱠᱷᱟᱹᱞᱤ ᱟᱵᱚᱨᱮᱱ ᱵᱚᱸᱜᱟ ᱵᱩᱨᱩᱧ ᱩᱭᱦᱟᱹᱨᱮᱫ ᱠᱚᱣᱟ, ᱤᱱᱟᱹ ᱥᱩᱢᱩᱝ ᱜᱮ᱾ ᱢᱮᱱᱠᱷᱟᱱ ᱟᱯᱮ ᱢᱟᱪᱚ ᱟᱹᱰᱤᱜᱟᱱ ᱚᱡᱷᱟ ᱴᱷᱮᱡ ᱯᱮ ᱪᱟᱞᱟᱜ ᱠᱟᱱᱟ, ᱠᱟᱹᱢᱨᱩ ᱴᱷᱮᱡ ᱯᱮ ᱪᱟᱞᱟᱜ ᱠᱟᱱᱟ, ᱩᱱᱠᱩ ᱴᱷᱮᱡ ᱯᱮ ᱠᱟᱴᱟᱠᱟᱴᱤ ᱦᱚᱪᱚᱭᱮᱫᱟ, ᱚᱱᱟ ᱥᱟᱶᱛᱮ ᱟᱨᱦᱚᱸ ᱫᱤᱠᱩ ᱨᱮᱱ ᱵᱚᱸᱜᱟ ᱴᱷᱮᱡ ᱯᱮ ᱪᱟᱞᱟᱜ ᱠᱟᱱᱟ, ᱠᱟᱹᱞᱤ ᱴᱷᱮᱡ ᱯᱮ ᱪᱟᱞᱟᱜ ᱠᱟᱱᱟ, ᱫᱩᱨᱜᱟᱹ ᱴᱷᱮᱡ ᱯᱮ ᱪᱟᱞᱟᱜ ᱠᱟᱱᱟ, ᱟᱨᱦᱚᱸ ᱪᱤᱞᱤ ᱠᱚ ᱩᱱᱠᱩ ᱨᱮᱱ ᱵᱚᱸᱜᱟ ᱢᱮᱱᱟᱜ ᱠᱚᱣᱟ, ᱩᱱᱠᱩ ᱴᱷᱮᱡ ᱯᱮ ᱪᱟᱞᱟᱜ ᱠᱟᱱᱟ᱾ ᱢᱮᱱᱠᱷᱟᱱ ᱮᱱᱛᱮ ᱨᱮᱦᱚᱸ ᱛᱚ ᱟᱯᱮ ᱦᱚᱸ ᱤᱱᱠᱟᱹ ᱜᱮᱯᱮ ᱛᱟᱦᱮᱱ ᱠᱟᱱᱟ, ᱟᱯᱮ ᱦᱚᱸᱯᱮ ᱨᱩᱣᱟᱹ ᱦᱟᱹᱥᱩᱜ ᱠᱟᱱ ᱜᱮᱭᱟ, ᱤᱧ ᱦᱚᱸᱧ ᱨᱩᱣᱟᱹ ᱦᱟᱹᱥᱩᱜ ᱠᱟᱱ ᱜᱮᱭᱟ᱾ ᱛᱚ ᱚᱸᱰᱮ ᱪᱟᱞᱟᱣ ᱠᱟᱛᱮ ᱪᱮᱫ ᱯᱷᱟᱭᱫᱟ? ᱡᱩᱫᱤ ᱟᱯᱮ ᱠᱟᱹᱢᱨᱩ ᱴᱷᱮᱡ ᱯᱮ ᱪᱟᱞᱟᱜ ᱠᱟᱱᱟ ᱟᱨ ᱟᱯᱮ ᱡᱩᱫᱤ ᱮᱠᱟᱞ ᱜᱮ ᱵᱟᱯᱮ ᱨᱩᱣᱟᱹ ᱠᱚᱜᱼᱟ ᱟᱨ ᱤᱧ ᱫᱩᱧ ᱨᱩᱣᱟᱹ ᱠᱚᱜᱼᱟ, ᱤᱧ ᱫᱚ ᱨᱩᱣᱟᱹ ᱛᱮᱜᱮᱧ ᱛᱟᱦᱮᱸ ᱠᱚᱜ ᱠᱮᱭᱟ, ᱤᱧ ᱵᱟᱹᱧ ᱪᱟᱞᱟᱜ ᱠᱟᱱᱟ ᱚᱱᱟ ᱠᱷᱟᱹᱛᱤᱨ ᱛᱮ, ᱛᱚᱵᱮᱧ ᱢᱮᱱ ᱠᱮᱭᱟ ᱦᱮᱸ, ᱡᱮ ᱩᱱᱠᱩ ᱚᱡᱷᱟ ᱥᱮ ᱠᱟᱹᱢᱨᱩ ᱡᱮ ᱠᱟᱹᱢᱤᱭᱮᱫᱼᱟ ᱠᱚ, ᱩᱱᱠᱩᱣᱟᱜ ᱡᱟᱦᱟᱸ ᱚᱱᱟ ᱠᱚ ᱚᱸᱰᱮ ᱠᱚ ᱥᱟᱠᱟᱢ ᱠᱚ ᱜᱷᱟᱥᱟᱣᱮᱫᱼᱟ ᱥᱮ ᱥᱤᱸᱫᱩᱨ ᱠᱚ ᱞᱟᱜᱟᱣᱮᱫᱼᱟ ᱥᱮ ᱡᱟᱦᱟᱱᱟᱜ ᱜᱮ ᱡᱟᱦᱟᱸ ᱞᱮᱠᱟ ᱩᱱᱠᱩ ᱠᱚ ᱠᱟᱹᱢᱤᱭᱮᱫᱼᱟ, ᱡᱮ ᱚᱱᱟ ᱠᱟᱢᱮᱫᱼᱟᱭ᱾ ᱟᱨ ᱡᱩᱫᱤ ᱟᱯᱮ ᱦᱚᱸ ᱤᱱᱟᱹᱜ ᱜᱮᱯᱮ ᱨᱩᱣᱟᱹᱜ ᱠᱟᱱᱟ, ᱤᱧ ᱦᱚᱸ ᱤᱱᱟᱹᱜ ᱜᱤᱧ ᱨᱩᱣᱟᱹᱜ ᱠᱟᱱᱟ, ᱟᱨ ᱟᱯᱮ ᱦᱚᱸ ᱯᱩᱭᱥᱟᱹ ᱠᱚᱢ ᱤᱫᱤᱜ ᱠᱟᱱ ᱛᱟᱯᱮᱭᱟ, ᱛᱚᱵᱮ ᱪᱤᱠᱟᱹ ᱠᱟᱛᱮ ᱤᱧ ᱫᱩᱧ ᱵᱩᱡᱷᱟᱹᱣᱟ ᱡᱮ ᱚᱱᱟ ᱚᱡᱷᱟ ᱴᱷᱮᱡ ᱥᱮ ᱠᱟᱹᱢᱨᱩ ᱴᱷᱮᱡ ᱪᱟᱞᱟᱜ ᱛᱮ ᱡᱮ ᱟᱯᱮᱭᱟᱜ ᱥᱟᱹᱱᱛᱤ ᱦᱩᱭᱩᱜ ᱠᱟᱱᱟ? ᱪᱮᱫ ᱜᱮ ᱥᱟᱹᱱᱛᱤ ᱵᱟᱝ ᱦᱩᱭᱩᱜ ᱠᱟᱱᱟ᱾ ᱟᱨ ᱵᱚᱭᱦᱟ ᱠᱚ, ᱮᱠᱮᱱ ᱤᱧ ᱫᱟᱫᱟ ᱛᱟᱠᱚ ᱫᱚ ᱵᱟᱝ, ᱟᱵᱚ ᱥᱟᱱᱛᱟᱞ ᱥᱚᱢᱟᱡᱽ ᱨᱮᱱ 90% ᱦᱚᱲ ᱚᱡᱷᱟ ᱴᱷᱮᱡ ᱥᱮ ᱠᱟᱹᱢᱨᱩ ᱴᱷᱮᱡ ᱠᱚ ᱥᱮᱱᱚᱜ ᱛᱟᱦᱮᱱᱟ, ᱟᱨ ᱚᱱᱟ ᱠᱷᱟᱹᱛᱤᱨ ᱛᱮ ᱟᱨ ᱜᱮᱠᱚ ᱨᱮᱸᱜᱮᱡ ᱤᱫᱤᱜ ᱛᱟᱦᱮᱱᱟ᱾ ᱪᱮᱫᱟᱜ ᱥᱮ ᱱᱤᱛᱚᱜ ᱵᱚᱱ ᱧᱮᱞᱟ ᱡᱮ ᱚᱡᱷᱟ ᱴᱷᱮᱡ ᱥᱮ ᱠᱟᱹᱢᱨᱩ ᱴᱷᱮᱡ ᱠᱚ ᱪᱟᱞᱟᱜᱼᱟ, ᱟᱨ ᱚᱡᱷᱟ ᱠᱟᱹᱢᱨᱩ ᱠᱚ ᱢᱮᱱᱟ ᱡᱮ ᱱᱤᱱᱟᱹᱜ ᱫᱤᱱ ᱨᱮᱫᱚ ᱟᱯᱮ ᱱᱚᱣᱟ ᱟᱯᱮ ᱠᱟᱹᱢᱤ ᱦᱩᱭᱩᱜ ᱛᱟᱯᱮᱭᱟ, ᱟᱨ ᱚᱱᱟ ᱞᱟᱹᱜᱤᱫ ᱛᱮ ᱢᱤᱫᱴᱮᱱ ᱯᱟᱴᱷᱟᱭ ᱫᱚᱨᱠᱟᱨᱚᱜᱼᱟ, ᱥᱮ ᱟᱨᱦᱚᱸ ᱢᱤᱫᱴᱮᱱ ᱥᱤᱢᱮ ᱫᱚᱨᱠᱟᱨᱚᱜᱼᱟ, ᱥᱮ ᱟᱨᱦᱚᱸ ᱚᱱᱟᱨᱮ ᱱᱚᱣᱟ ᱠᱚ ᱡᱤᱱᱤᱥ ᱫᱚᱨᱠᱟᱨᱚᱜᱼᱟ᱾ ᱛᱚ ᱚᱸᱰᱮ ᱚᱡᱷᱟ ᱴᱷᱮᱡ ᱥᱮ ᱠᱟᱹᱢᱨᱩ ᱴᱷᱮᱡ ᱪᱟᱞᱟᱜ ᱛᱟᱭᱚᱢ ᱨᱮ ᱩᱱᱠᱩᱣᱟᱜ ᱟᱹᱰᱤᱜᱟᱱ ᱠᱷᱚᱨᱚᱪᱚᱜ ᱠᱟᱱᱟ, ᱟᱹᱰᱤᱜᱟᱱ ᱠᱷᱚᱨᱚᱪᱚᱜ ᱠᱟᱱᱟ, 10,000 ᱜᱟᱱ ᱯᱟᱞᱮ ᱡᱟᱦᱟᱸ ᱛᱤᱥ ᱚᱸᱰᱮ ᱠᱚ ᱡᱚᱢ ᱧᱩ ᱞᱟᱹᱜᱤᱫ ᱠᱚ ᱪᱟᱞᱟᱜ ᱠᱟᱱᱟ, ᱩᱱᱨᱮ ᱩᱱᱟᱹᱜ ᱠᱷᱚᱨᱚᱪᱚᱜ ᱠᱟᱱ ᱛᱟᱠᱚᱣᱟ᱾ ᱢᱮᱱᱠᱷᱟᱱ ᱚᱱᱟ ᱛᱟᱞᱟᱨᱮ ᱦᱟᱸᱜ ᱩᱱᱠᱩ ᱠᱚ ᱢᱮᱱᱟ ᱡᱮ ᱟᱞᱮ ᱫᱚ ᱱᱟᱯᱟᱭ ᱛᱮᱜᱮ ᱢᱮᱱᱟᱜ ᱞᱮᱭᱟ, ᱢᱮᱱᱠᱷᱟᱱ ᱚᱱᱟ ᱛᱟᱞᱟᱨᱮ ᱩᱱᱠᱩ ᱦᱟᱸᱜ ᱠᱚ ᱦᱟᱹᱥᱩ ᱟᱠᱟᱱ ᱜᱮᱭᱟ, ᱦᱚᱥᱯᱤᱴᱟᱞ ᱠᱚ ᱪᱟᱞᱟᱣ ᱟᱠᱟᱱ ᱜᱮᱭᱟ, ᱥᱮ ᱟᱨᱦᱚᱸ ᱟᱹᱰᱤᱜᱟᱱ ᱮᱴᱠᱮᱴᱚᱬᱮ ᱦᱩᱭ ᱟᱠᱟᱱ ᱛᱟᱠᱚ ᱜᱮᱭᱟ᱾ ᱢᱮᱱᱠᱷᱟᱱ ᱮᱱᱛᱮ ᱨᱮᱦᱚᱸ ᱩᱱᱠᱩᱣᱟᱜ ᱡᱟᱦᱟᱸ ᱵᱚᱦᱚᱜ ᱨᱮ ᱡᱟᱦᱟᱸ ᱟᱸᱫᱷᱟ ᱯᱟᱹᱛᱭᱟᱹᱣ ᱴᱟᱜ ᱡᱟᱦᱟᱸ ᱵᱟᱥᱟ ᱟᱠᱟᱱᱟ, ᱚᱱᱟ ᱫᱚ ᱵᱟᱝ ᱪᱟᱵᱟᱜ ᱠᱟᱱ ᱛᱟᱠᱚᱣᱟ᱾ ᱟᱨ ᱩᱱᱠᱩ ᱵᱟᱠᱚ ᱵᱩᱡᱷᱟᱹᱣ ᱧᱟᱢ ᱫᱟᱲᱮᱭᱟᱜ ᱠᱟᱱ ᱛᱟᱵᱚᱱᱟ᱾ ᱛᱚ ᱚᱱᱟ ᱠᱷᱟᱹᱛᱤᱨ ᱛᱮᱜᱮ ᱦᱟᱸᱜ ᱤᱧ ᱫᱚ ᱩᱱᱤ ᱥᱟᱞᱟᱜ ᱠᱟᱹᱡ ᱤᱧ ᱱᱮᱭᱟᱣ ᱮᱱᱟ᱾ ᱤᱧ ᱫᱚ ᱱᱚᱣᱟ ᱜᱤᱧ ᱢᱮᱛᱟᱣ ᱫᱮᱭᱟ ᱡᱮ ᱚᱸᱰᱮ ᱪᱟᱞᱟᱜ ᱫᱚ ᱵᱟᱹᱜᱤ ᱯᱮ᱾ ᱟᱨ ᱥᱟᱹᱨᱤᱜᱮ ᱟᱵᱚ ᱥᱟᱱᱛᱟᱞ ᱥᱚᱢᱟᱡᱽ ᱨᱮᱱ ᱦᱚᱲ ᱡᱩᱫᱤ, ᱟᱵᱚ ᱡᱩᱫᱤ ᱵᱷᱟᱹᱜᱤ ᱰᱟᱦᱟᱨ ᱛᱮ ᱪᱟᱞᱟᱜ ᱥᱟᱱᱟ ᱵᱚᱱᱟ, ᱟᱵᱚ ᱡᱩᱫᱤ ᱯᱨᱳᱜᱨᱮᱥ ᱥᱟᱱᱟ ᱵᱚᱱᱟ, ᱟᱵᱚ ᱡᱩᱫᱤ ᱞᱟᱦᱟᱱᱛᱤ ᱰᱟᱦᱟᱨ ᱛᱮ ᱪᱟᱞᱟᱜ ᱥᱟᱱᱟ ᱵᱚᱱᱟ, ᱛᱚ ᱚᱱᱟ ᱠᱚᱫᱚ ᱵᱟᱹᱜᱤ ᱜᱮ ᱦᱩᱭᱩᱜ ᱛᱟᱵᱚᱱᱟ᱾ ᱪᱮᱫᱟᱜ ᱥᱮ ᱟᱵᱚ ᱫᱚ ᱦᱟᱸᱜ ᱟᱹᱰᱤ ᱨᱮᱸᱜᱮᱡ ᱜᱮᱭᱟᱵᱚᱱ ᱟᱨ ᱟᱵᱚ ᱴᱷᱮᱱ ᱫᱚ ᱟᱭ ᱥᱩᱢᱩᱝ ᱜᱮ ᱯᱩᱭᱥᱟᱹ ᱢᱮᱱᱟᱜᱼᱟ᱾ ᱡᱟᱦᱟᱸ ᱛᱤᱱᱟᱹᱜ ᱟᱵᱚᱣᱟᱜ ᱠᱷᱚᱨᱚᱪ ᱢᱮᱱᱟᱜᱼᱟ, ᱤᱱᱟᱹᱜ ᱥᱩᱢᱩᱝ ᱜᱮ ᱯᱩᱭᱥᱟᱹ ᱢᱮᱱᱟᱜ ᱛᱟᱵᱚᱱᱟ᱾ ᱡᱩᱫᱤ ᱚᱱᱟ ᱠᱷᱚᱱ ᱟᱵᱚ ᱡᱩᱫᱤ ᱥᱮᱬᱟ ᱥᱮᱫ ᱞᱟᱦᱟᱜ ᱵᱚᱱ ᱢᱮᱱᱟ, ᱞᱟᱦᱟ ᱥᱮᱫ ᱪᱟᱞᱟᱜ ᱵᱚᱱ ᱢᱮᱱᱟ, ᱡᱩᱫᱤ ᱚᱲᱟᱜ ᱫᱩᱣᱟᱹᱨ ᱵᱚᱱ ᱢᱮᱱᱟ, ᱥᱮ ᱟᱨᱦᱚᱸ ᱟᱵᱚᱨᱮᱱ ᱜᱤᱫᱽᱨᱟᱹ ᱵᱷᱟᱹᱜᱤ ᱡᱟᱭᱜᱟ ᱨᱮ ᱡᱩᱫᱤ ᱥᱮᱴᱮᱨ ᱵᱚᱱ ᱢᱮᱱᱟ, ᱛᱚ ᱚᱱᱟ ᱞᱟᱹᱜᱤᱫ ᱫᱚ ᱟᱵᱚ ᱫᱚ ᱯᱩᱭᱥᱟᱹ ᱵᱚᱪᱚᱛ ᱫᱚᱨᱠᱟᱨ ᱠᱟᱱᱟ, ᱵᱟᱧᱪᱟᱣ ᱫᱚᱨᱠᱟᱨ ᱠᱟᱱᱟ᱾ ᱟᱨ ᱚᱱᱟ ᱵᱟᱧᱪᱟᱣ ᱟᱵᱚᱱ ᱚᱱᱟ ᱯᱩᱭᱥᱟᱹ ᱛᱮ ᱟᱵᱚᱨᱮᱱ ᱜᱤᱫᱽᱨᱟᱹ ᱚᱞ ᱯᱟᱲᱦᱟᱣ ᱦᱚᱪᱚ ᱞᱟᱹᱠᱛᱤ ᱠᱟᱱᱟ᱾ ᱢᱮᱱᱠᱷᱟᱱ ᱡᱩᱫᱤ ᱟᱵᱚ ᱚᱡᱷᱟ ᱴᱷᱮᱡ ᱵᱚᱱ ᱪᱟᱞᱟᱜᱼᱟ, ᱠᱟᱢᱨᱩ ᱴᱷᱮᱡ ᱵᱚᱱ ᱪᱟᱞᱟᱜᱼᱟ, ᱚᱱᱟ ᱛᱟᱭᱚᱢ ᱨᱮᱜᱮ ᱡᱩᱫᱤ ᱵᱚ ᱛᱟᱦᱮᱱᱟ, ᱵᱚᱸᱜᱟ ᱵᱩᱨᱩ ᱛᱟᱭᱚᱢ ᱨᱮᱜᱮ ᱵᱚ ᱛᱟᱦᱮᱱᱟ, ᱛᱚᱵᱮ ᱠᱷᱟᱱ ᱫᱚ ᱟᱵᱚᱣᱟᱜ ᱫᱚ ᱮᱠᱥᱴᱨᱟ ᱠᱷᱚᱨᱚᱪᱚᱜ ᱛᱟᱵᱚᱱᱟ ᱟᱨ ᱟᱵᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱵᱟᱝ ᱫᱚᱵᱚᱱ ᱚᱲᱟᱜ ᱫᱩᱣᱟᱹᱨ ᱫᱟᱲᱮᱭᱟᱜᱼᱟ ᱟᱨ ᱵᱟᱝ ᱫᱚ ᱡᱟᱦᱟᱸ ᱨᱳᱜᱽ ᱟᱡᱟᱨ ᱥᱚᱢᱚᱭ ᱟᱵᱚᱣᱟᱜ ᱯᱩᱭᱥᱟᱹ ᱠᱩᱞᱟᱹᱜᱼᱟ, ᱩᱱ ᱜᱷᱟᱹᱲᱤᱡ ᱪᱮᱫ ᱵᱚᱱ ᱪᱤᱠᱟᱹᱭᱟ? ᱨᱳᱜᱽ ᱟᱡᱟᱨ ᱥᱚᱢᱚᱭ ᱦᱟᱱᱟ ᱵᱚᱱ ᱟᱹᱠᱷᱨᱤᱧᱟ, ᱱᱟᱣᱟ ᱵᱚᱱ ᱟᱹᱠᱷᱨᱤᱧᱟ, ᱜᱟᱹᱭ ᱰᱟᱹᱝᱨᱤ ᱵᱚᱱ ᱟᱹᱠᱷᱨᱤᱧ ᱠᱚᱣᱟ, ᱡᱟᱭᱜᱟ ᱵᱚᱱ ᱟᱹᱠᱷᱨᱤᱧ ᱠᱚᱣᱟ, ᱱᱚᱝᱠᱟ ᱛᱮᱜᱮ ᱵᱚᱱ ᱛᱟᱦᱮᱱᱟ᱾ ᱟᱨ ᱚᱱᱟ ᱠᱚ ᱯᱩᱭᱥᱟᱹ ᱫᱚ ᱟᱵᱚ ᱫᱚ ᱵᱟᱵᱚᱱ ᱫᱚᱦᱚ ᱠᱟᱜ ᱠᱟᱱᱟ ᱚᱱᱟ ᱮᱞᱟᱡᱚᱜ ᱞᱟᱹᱜᱤᱫ ᱛᱮᱫᱚ᱾ ᱟᱫᱚ ᱵᱚᱱ ᱢᱮᱱᱟ ᱡᱮ ᱟᱞᱮ ᱫᱚ ᱱᱤᱝᱠᱟ ᱜᱮ ᱞᱟᱛᱟᱨ ᱛᱮᱜᱮ ᱞᱮ ᱛᱟᱦᱮᱱ ᱠᱟᱱᱟ, ᱞᱟᱛᱟᱨ ᱛᱮᱜᱮ ᱞᱮ ᱛᱟᱦᱮᱱ ᱠᱟᱱᱟ, ᱟᱨ ᱚᱡᱷᱟ ᱠᱟᱢᱨᱩ ᱠᱚ ᱡᱟᱦᱟᱸ ᱠᱚ ᱢᱮᱛᱟ ᱵᱚᱱᱟ ᱚᱱᱟ ᱜᱮᱵᱚᱱ ᱠᱟᱹᱢᱤᱭᱟ, ᱟᱨᱦᱚᱸ ᱫᱚᱦᱲᱟ ᱵᱚᱱ ᱪᱟᱞᱟᱜᱼᱟ᱾ ᱛᱚ ᱚᱱᱠᱟ ᱠᱟᱛᱮ ᱫᱚ ᱟᱨᱦᱚᱸ ᱵᱚᱱ ᱨᱮᱸᱜᱮᱡ ᱪᱟᱵᱟᱜᱼᱟ ᱟᱵᱚ ᱫᱚ᱾ ᱛᱚ ᱚᱱᱟ ᱠᱷᱟᱹᱛᱤᱨ ᱛᱮᱜᱮ ᱤᱧ ᱢᱮᱱ ᱛᱟᱵᱚᱱᱟ ᱡᱮ ᱚᱡᱷᱟ ᱴᱷᱮᱡ ᱥᱮ ᱠᱟᱢᱨᱩ ᱴᱷᱮᱡ ᱪᱟᱞᱟᱜ ᱫᱚ ᱵᱟᱹᱜᱤ ᱛᱟᱵᱚᱱ ᱯᱮ, ᱪᱮᱫᱟᱜ ᱥᱮ ᱩᱱᱠᱩ ᱴᱷᱮᱡ ᱪᱟᱞᱟᱜ ᱠᱟᱛᱮ ᱫᱚ ᱡᱟᱦᱟᱱᱟᱜ ᱫᱚ ᱟᱵᱚ ᱫᱚ ᱥᱩᱠ ᱥᱟᱱᱛᱤ ᱫᱚ ᱵᱟᱝ ᱦᱩᱭᱩᱜ ᱠᱟᱱ ᱛᱟᱵᱚᱱᱟ᱾ ᱪᱮᱫᱟᱜ ᱥᱮ ᱤᱧ ᱱᱚᱣᱟ ᱫᱚᱧ ᱧᱮᱞ ᱠᱮᱜᱼᱟ, ᱡᱚᱛᱚ ᱜᱷᱟᱨᱚᱸᱡᱽ ᱨᱤᱧ ᱧᱮᱞ ᱠᱮᱜᱼᱟ, ᱡᱟᱦᱟᱸᱭ ᱚᱡᱷᱟ ᱴᱷᱮᱡ ᱠᱟᱢᱨᱩ ᱴᱷᱮᱡ ᱠᱚ ᱪᱟᱞᱟᱜ ᱠᱟᱱᱟ ᱩᱱᱠᱩ ᱦᱚᱸ ᱚᱱᱠᱟ ᱜᱮᱠᱚ ᱛᱟᱦᱮᱱ ᱠᱟᱱᱟ, ᱟᱨ ᱡᱟᱦᱟᱸᱭ ᱵᱟᱠᱚ ᱪᱟᱞᱟᱜ ᱠᱟᱱᱟ ᱩᱱᱠᱩ ᱦᱚᱸ ᱤᱱᱠᱟ ᱜᱮᱠᱚ ᱛᱟᱦᱮᱱ ᱠᱟᱱᱟ᱾ ᱡᱟᱦᱟᱸᱭ ᱚᱡᱷᱟ ᱴᱷᱮᱡ ᱠᱟᱢᱨᱩ ᱴᱷᱮᱡ ᱠᱚ ᱪᱟᱞᱟᱜ ᱠᱟᱱᱟ ᱩᱱᱠᱩ ᱦᱚᱸ ᱨᱳᱜᱽ ᱟᱡᱟᱨ ᱛᱮᱠᱚ ᱜᱩᱡᱩᱜ ᱠᱟᱱ ᱜᱮᱭᱟ, ᱟᱨ ᱡᱟᱦᱟᱸᱭ ᱵᱟᱠᱚ ᱪᱟᱞᱟᱜ ᱠᱟᱱᱟ ᱩᱱᱠᱩ ᱦᱚᱸᱠᱚ ᱜᱩᱡᱩᱜ ᱠᱟᱱ ᱜᱮᱭᱟ᱾ ᱵᱤᱪᱠᱚᱢ ᱱᱚᱣᱟ ᱦᱚᱸ, ᱱᱚᱣᱟᱧ ᱧᱮᱞ ᱟᱠᱟᱫᱼᱟ ᱡᱮ ᱡᱟᱦᱟᱸᱭ ᱚᱡᱷᱟ ᱴᱷᱮᱡ ᱠᱟᱢᱨᱩ ᱴᱷᱮᱡ ᱡᱟᱦᱟᱸᱭ ᱵᱟᱠᱚ ᱪᱟᱞᱟᱜ ᱠᱟᱱᱟ ᱩᱱᱠᱩ ᱟᱠᱚᱣᱟᱜ ᱦᱚᱲᱢᱚ ᱱᱤᱯᱷᱩᱴ ᱠᱚ ᱫᱚᱦᱚᱭᱮᱫᱼᱟ, ᱩᱱᱠᱩ ᱵᱷᱟᱹᱜᱤ ᱠᱚ ᱡᱚᱢ ᱧᱩᱭᱮᱫᱼᱟ, ᱟᱨ ᱵᱷᱟᱹᱜᱤ ᱥᱚᱢᱚᱭ ᱨᱮ ᱡᱟᱦᱟᱱᱟᱜ ᱠᱟᱹᱢᱤ ᱨᱮᱱᱟᱜ ᱠᱟᱱᱟ ᱚᱱᱟ ᱠᱚ ᱠᱟᱹᱢᱤᱭᱮᱫᱼᱟ, ᱛᱚ ᱩᱱᱠᱩ ᱟᱹᱰᱤ ᱱᱤᱯᱷᱩᱴ ᱠᱚ ᱛᱟᱦᱮᱱ ᱠᱟᱱᱟ, ᱱᱟᱯᱟᱭ ᱠᱚ ᱛᱟᱦᱮᱱ ᱠᱟᱱᱟ᱾ ᱟᱨ ᱡᱟᱦᱟᱸᱭ ᱚᱡᱷᱟ ᱴᱷᱮᱡ ᱠᱟᱢᱨᱩ ᱴᱷᱮᱡ ᱠᱚ ᱪᱟᱞᱟᱜ ᱠᱟᱱᱟ ᱩᱱᱠᱩ ᱫᱚ ᱡᱟᱣᱜᱮ ᱩᱱᱠᱩᱣᱟᱜ ᱦᱚᱲᱢᱚ ᱫᱚ ᱚᱥᱩᱠ ᱜᱮ ᱛᱟᱦᱮᱱ ᱠᱟᱱᱟ᱾ ᱪᱮᱫᱟᱜ ᱥᱮ ᱩᱱᱠᱩ ᱦᱟᱯᱛᱟ ᱨᱮ ᱯᱮ ᱫᱤᱱ ᱯᱩᱱ ᱫᱤᱱ ᱱᱚᱝᱠᱟ ᱱᱚᱝᱠᱟ ᱩᱱᱠᱩ ᱚᱡᱷᱟ ᱠᱟᱢᱨᱩ ᱠᱚ ᱢᱮᱱᱟ ᱡᱮ ᱱᱤᱭᱟᱹ ᱫᱤᱱ ᱫᱚ ᱫᱟᱠᱟ ᱟᱞᱚᱯᱮ ᱡᱚᱢᱟ, ᱱᱤᱭᱟᱹ ᱫᱤᱱ ᱫᱚ ᱩᱯᱟᱹᱥ ᱯᱮ, ᱱᱚᱣᱟ ᱫᱤᱱ ᱫᱚ ᱱᱟᱝᱠᱟᱭ ᱯᱮ ᱦᱟᱱᱠᱟᱭ ᱯᱮ᱾ ᱛᱚ ᱚᱱᱟ ᱠᱷᱟᱹᱛᱤᱨ ᱛᱮᱜᱮ ᱩᱱᱠᱩᱣᱟᱜ ᱦᱚᱲᱢᱚ ᱫᱚ ᱟᱨ ᱜᱮ ᱵᱟᱹᱲᱤᱡ ᱤᱫᱤᱜ ᱠᱟᱱᱟ᱾ ᱟᱨ ᱵᱟᱹᱲᱤᱡ ᱵᱟᱹᱲᱤᱡ ᱛᱮ ᱢᱤᱫ ᱫᱤᱱ ᱱᱚᱝᱠᱟ ᱦᱚᱸ ᱦᱩᱭᱩᱜ ᱠᱟᱱᱟ ᱡᱮ ᱩᱱᱠᱩ ᱟᱨᱦᱚᱸ ᱨᱳᱜᱽ ᱡᱟᱱᱟᱢ ᱟᱠᱚ ᱠᱟᱱᱟ, ᱛᱚ ᱟᱨᱦᱚᱸ ᱚᱡᱷᱟ ᱴᱷᱮᱡ ᱠᱚ ᱪᱟᱞᱟᱜ ᱠᱟᱱᱟ, ᱟᱨᱦᱚᱸ ᱪᱟᱞᱟᱜ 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 ᱤᱱᱠᱟ ᱛᱮᱜᱮ ᱩᱱᱤᱭᱟᱜ ᱡᱤᱣᱤ ᱫᱚ ᱩᱱᱠᱩᱣᱟᱜ ᱫᱚ ᱱᱟᱥᱟᱜ ᱠᱟᱱ ᱛᱟᱠᱚᱣᱟ᱾ ᱛᱚ ᱚᱱᱟ ᱠᱷᱟᱹᱛᱤᱨ ᱛᱮ ᱤᱧ ᱢᱮᱛᱟ ᱵᱚᱱᱟ ᱡᱮ ᱩᱱᱠᱩ ᱫᱚᱠᱚ ᱢᱮᱱ ᱜᱮᱭᱟ, ᱡᱟᱦᱟᱸᱭ ᱚᱡᱷᱟ ᱠᱟᱱᱟ ᱠᱚ, ᱠᱟᱢᱨᱩ ᱠᱟᱱᱟ ᱠᱚ, ᱩᱱᱠᱩ ᱫᱚᱠᱚ ᱢᱮᱱ ᱜᱮᱭᱟ ᱟᱞᱮ ᱴᱷᱮᱡ ᱦᱤᱡᱩᱜ ᱯᱮ, ᱪᱮᱫᱟᱜ ᱥᱮ ᱩᱱᱠᱩᱣᱟᱜ ᱫᱚ ᱚᱱᱟᱜᱮ ᱨᱳᱡᱽᱜᱟᱨ ᱠᱟᱱ ᱛᱟᱠᱚᱣᱟ, ᱚᱱᱟ ᱛᱮᱜᱮ ᱩᱱᱠᱩ ᱠᱚ ᱡᱚᱢ ᱧᱩᱭᱮᱫᱼᱟ ᱠᱚ᱾ ᱢᱟᱥᱮ ᱱᱟᱦᱟᱜ ᱤᱧ ᱢᱮᱱᱟ ᱡᱮ ᱚᱠᱚᱭ ᱡᱟᱦᱟᱸᱭ ᱚᱡᱷᱟ ᱱᱚᱣᱟ ᱠᱚ ᱢᱮᱱ ᱢᱟ ᱡᱮ ᱤᱧ ᱴᱷᱮᱡ ᱢᱟᱱᱮ ᱯᱩᱭᱥᱟᱹ 1 ᱴᱟᱠᱟ ᱦᱚᱸ ᱟᱞᱚᱯᱮ ᱫᱚᱦᱚᱭᱟ, ᱫᱚᱦᱚ ᱦᱩᱭᱩᱜ ᱛᱟᱢ ᱜᱮᱭᱟ᱾ ᱟᱨ ᱩᱱᱤ ᱱᱚᱝᱠᱟ ᱱᱚᱝᱠᱟ ᱠᱟᱛᱮ ᱩᱱᱤ ᱟᱡ ᱴᱷᱮᱱ ᱯᱩᱭᱥᱟᱹ ᱚᱸᱰᱮ ᱫᱚᱦᱚ ᱦᱚᱪᱚ ᱢᱮ ᱜᱮᱭᱟ ᱦᱟᱸᱜ, ᱟᱨ ᱟᱢ ᱛᱮᱦᱚᱸᱢ ᱫᱚᱦᱚᱭ ᱜᱮᱭᱟ᱾ ᱡᱩᱫᱤ ᱩᱱᱤ 1 ᱴᱟᱠᱟ ᱦᱚᱸ ᱡᱩᱫᱤ ᱵᱟᱠᱚ ᱮᱢᱟᱭᱟ ᱚᱡᱷᱟ ᱥᱮ ᱠᱟᱹᱢᱨᱩ ᱚᱸᱰᱮ ᱥᱮᱱ ᱠᱟᱛᱮ, ᱛᱚ ᱦᱟᱸᱜ ᱩᱱᱤ ᱫᱚ ᱚᱱᱟ ᱠᱚ ᱪᱮᱫ ᱜᱮ ᱵᱟᱭ ᱠᱟᱹᱢᱤᱭᱟ᱾ ᱱᱚᱣᱟ ᱫᱚ ᱜᱮᱨᱮᱱᱴᱤ ᱜᱮᱭᱟ᱾ ᱟᱨ ᱱᱚᱣᱟ ᱡᱩᱫᱤ ᱵᱟᱯᱮ ᱯᱟᱹᱛᱭᱟᱹᱜ ᱠᱟᱱᱟ, ᱥᱮ ᱡᱩᱫᱤ ᱚᱱᱠᱟ ᱡᱩᱫᱤ ᱡᱟᱦᱟᱸᱭ ᱡᱩᱫᱤ ᱚᱡᱷᱟ ᱡᱩᱫᱤ ᱪᱮᱞᱮᱧᱡᱽ ᱮᱜᱼᱟ ᱡᱮ ᱤᱧ ᱠᱟᱹᱢᱤ ᱜᱮᱭᱟ, ᱛᱚᱵᱮ ᱠᱷᱟᱱ ᱠᱟᱹᱢᱤ ᱦᱚᱪᱚᱱᱟᱜ ᱮ, ᱟᱨ ᱤᱧ ᱩᱱᱤᱧ ᱧᱮᱞᱮᱭᱟ ᱡᱮ 1 ᱴᱟᱠᱟ ᱦᱚᱸ ᱚᱸᱰᱮ ᱦᱚᱲ ᱵᱟᱹᱧ ᱫᱚᱦᱚ ᱦᱚᱪᱚ ᱠᱚᱣᱟ, 1 ᱴᱟᱠᱟ ᱦᱚᱸ ᱵᱟᱹᱧ ᱫᱚᱦᱚ ᱦᱚᱪᱚ ᱠᱚᱣᱟ᱾ ᱠᱚᱢ ᱥᱮ ᱠᱚᱢ 2-3 ᱥᱚᱯᱛᱟ ᱚᱸᱰᱮ ᱥᱟᱢᱱᱮ ᱨᱮ ᱤᱧ ᱛᱟᱦᱮᱱᱟ ᱟᱨᱤᱧ ᱧᱮᱞ ᱠᱚᱣᱟ, 1 ᱴᱟᱠᱟ ᱦᱚᱸ ᱡᱮᱢᱚᱱ ᱵᱟᱠᱚ ᱫᱚᱦᱚᱭ᱾ ᱩᱱᱤ ᱩᱱ ᱦᱤᱞᱳᱜ ᱠᱷᱚᱱ ᱠᱟᱹᱢᱤ ᱜᱮ ᱵᱟᱹᱜᱤ ᱩᱛᱟᱹᱨᱟ᱾ ᱛᱚ ᱚᱱᱟ ᱠᱷᱟᱹᱛᱤᱨ ᱛᱮ ᱤᱧ ᱢᱮᱱᱮᱫ ᱛᱟᱵᱚᱱᱟ ᱡᱮ ᱚᱡᱷᱟ ᱠᱚᱴᱷᱮᱱ, ᱠᱟᱹᱢᱨᱩ ᱠᱚᱴᱷᱮᱱ ᱫᱚ ᱟᱞᱚᱯᱮ ᱪᱟᱞᱟᱜ ᱛᱟᱵᱚᱱᱟ, ᱡᱟᱦᱟᱸᱛᱮ ᱟᱵᱚᱣᱟᱜ ᱥᱚᱢᱟᱡᱽ ᱞᱟᱦᱟᱱᱛᱤ ᱠᱷᱚᱱ ᱵᱮᱼᱞᱟᱦᱟᱱᱛᱤ ᱥᱮᱫ ᱪᱟᱞᱟᱜ ᱠᱟᱱ ᱛᱟᱵᱚᱱᱟ᱾ ᱟᱵᱚ ᱡᱟᱹᱥᱛᱤ ᱠᱷᱚᱨᱚᱪ ᱨᱮᱠᱚ ᱧᱩᱨᱩᱭᱮᱫ ᱵᱚᱱᱟ ᱠᱚ, ᱟᱨ ᱥᱟᱹᱭ ᱟᱵᱚ ᱫᱚ ᱡᱟᱦᱟᱸ ᱦᱚᱲᱢᱚ ᱱᱟᱯᱟᱭ ᱫᱚᱦᱚ ᱞᱟᱹᱜᱤᱫ ᱫᱚ ᱰᱚᱠᱴᱚᱨ ᱴᱷᱮᱱ ᱥᱮ ᱨᱟᱱ ᱡᱟᱦᱟᱸᱭ ᱠᱚ ᱵᱮᱱᱟᱣ ᱩᱱᱠᱩ ᱴᱷᱮᱱ ᱪᱟᱞᱟᱜ ᱛᱮᱜᱮ ᱦᱩᱭᱩᱜ ᱠᱟᱱ ᱛᱟᱵᱚᱱᱟ᱾ ᱛᱚᱵᱮ ᱴᱷᱤᱠ ᱜᱮᱭᱟ, ᱟᱹᱰᱤ ᱫᱤᱱ ᱵᱟᱫ ᱦᱟᱸᱜ ᱱᱚᱣᱟ ᱵᱷᱤᱰᱤᱭᱳᱧ ᱵᱮᱱᱟᱣ ᱠᱮᱫ ᱛᱟᱵᱚᱱᱟ᱾ ᱛᱚ ᱪᱮᱫ ᱞᱮᱠᱟᱧ ᱞᱟᱹᱭ ᱠᱮᱫ ᱛᱟᱵᱚᱱᱟ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ, ᱥᱮ ᱟᱨᱦᱚᱸ ᱟᱯᱮᱭᱟᱜ ᱢᱚᱱᱮ ᱚᱱᱛᱚᱨ ᱨᱮ ᱪᱮᱫ ᱠᱚ ᱜᱩᱨᱞᱟᱹᱣ ᱵᱟᱲᱟᱭ ᱠᱟᱱᱟ ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱣᱟ ᱡᱟᱦᱟᱸ ᱤᱧ ᱫᱟᱫᱟ ᱥᱟᱞᱟᱜ ᱡᱟᱦᱟᱸᱧ ᱱᱮᱦᱟᱣ ᱮᱱᱟ, ᱡᱟᱦᱟᱸ ᱩᱱᱤᱧ ᱢᱮᱛᱟᱣ ᱫᱮᱭᱟ, ᱚᱱᱟ ᱫᱚ ᱵᱷᱟᱹᱜᱤᱧ ᱢᱮᱛᱟ ᱫᱮᱭᱟ ᱥᱮ ᱵᱟᱹᱲᱤᱡ ᱤᱧ ᱢᱮᱛᱟ ᱫᱮᱭᱟ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱫᱚᱥᱟᱨ ᱠᱟᱛᱷᱟ ᱤᱧ ᱱᱚᱣᱟ ᱜᱤᱧ ᱢᱮᱛᱟ ᱫᱮᱭᱟ ᱡᱮ ᱟᱵᱚᱨᱮᱱ ᱵᱚᱸᱜᱟ ᱵᱩᱨᱩ ᱴᱷᱮᱡ ᱠᱷᱟᱹᱞᱤ ᱪᱟᱞᱟᱜ ᱢᱮ, ᱡᱟᱦᱟᱸᱭ ᱫᱚ ᱟᱵᱚᱨᱮᱱ ᱵᱚᱸᱜᱟ ᱵᱩᱨᱩ ᱠᱟᱱᱟ ᱠᱚ, ᱩᱱᱠᱩ ᱱᱮᱦᱚᱨ ᱡᱚᱦᱟᱨ ᱟᱠᱚ ᱢᱮ, ᱟᱨ ᱢᱚᱱᱮ ᱨᱮ ᱯᱟᱹᱛᱭᱟᱹᱣ ᱫᱚᱦᱚ ᱠᱟᱛᱮ ᱟᱢ ᱡᱤᱵᱚᱱ ᱨᱮ ᱵᱟᱧᱪᱟᱜ ᱢᱮ, ᱥᱮ ᱟᱢᱟᱜ ᱡᱤᱭᱚᱱ ᱠᱷᱟᱸᱰᱟᱣ ᱢᱮ, ᱡᱚᱛᱚᱣᱟᱜ ᱱᱟᱯᱟᱭ ᱜᱮ ᱛᱟᱦᱮᱱᱟ᱾ ᱟᱨ ᱨᱳᱜᱽ ᱟᱡᱟᱨᱚᱜ ᱠᱷᱟᱱᱮᱢ, ᱰᱚᱠᱴᱚᱨ ᱴᱷᱮᱡ ᱪᱟᱞᱟᱜ ᱢᱮ, ᱵᱟᱝᱠᱷᱟᱱ ᱡᱟᱦᱟᱸᱭ ᱠᱚ ᱨᱟᱨᱟᱱᱟ ᱩᱱᱠᱩ ᱴᱷᱮᱡ ᱪᱟᱞᱟᱜ ᱢᱮ, ᱢᱮᱱᱠᱷᱟᱱ ᱩᱱᱠᱩ ᱚᱡᱷᱟ ᱠᱟᱹᱢᱨᱩ ᱴᱷᱮᱡ ᱦᱟᱱᱟ ᱱᱚᱣᱟ ᱡᱟᱦᱟᱸᱭ ᱠᱚ ᱠᱟᱛᱷᱟ ᱠᱚ ᱢᱮᱛᱟᱢᱟ ᱩᱱᱠᱩᱣᱟᱜ ᱠᱟᱛᱷᱟ ᱛᱮᱫᱚ ᱟᱞᱚᱢ ᱛᱟᱲᱟᱢᱟ᱾ ᱛᱚ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱮ ᱱᱤᱛᱟᱜ ᱵᱷᱤᱰᱤᱭᱳ ᱫᱚᱧ ᱢᱩᱪᱟᱹᱫ ᱮᱫ ᱛᱟᱵᱚᱱᱟ᱾ ᱢᱟ ᱥᱟᱱᱟᱢ ᱠᱚ ᱡᱚᱦᱟᱨ᱾